ᱰᱟᱭᱤᱵᱷ ᱢᱟᱱᱮ ᱵᱚᱦᱩᱛ ᱠᱷᱟᱛᱨᱟ ᱰᱟᱭᱤᱵᱷ ᱠᱮᱜᱼᱟᱭ ᱵᱷᱟᱹᱭ᱾ ᱛᱟᱲᱤ ᱢᱟᱨᱟ ᱯᱮ᱾ ᱧᱮᱞᱮᱫ ᱯᱮ ᱱᱚᱰᱮ ᱚᱠᱚᱭ ᱠᱚ ᱛᱟᱲᱤ ᱦᱟᱸᱜ ᱵᱟᱯᱮ ᱢᱟᱨᱟᱭᱮᱫ ᱫᱚ᱾ ᱥᱟᱜᱚᱨ ᱴᱩᱰᱩ ᱵᱚᱞᱚ ᱟᱠᱟᱱᱟ ᱱᱤᱛᱚᱜ᱾ ᱛᱮᱦᱮᱧ ᱫᱚ 6 ᱟᱨ 6 ᱦᱤᱴᱚᱨ ᱠᱟᱱᱟ ᱱᱩᱠᱩ ᱫᱚ᱾ ᱱᱩᱭ ᱛᱟᱞᱮ ᱥᱠᱳᱨ ᱵᱳᱨᱰ ᱛᱟᱜᱽᱲᱟ ᱵᱟᱞᱟ᱾ ᱱᱩᱭ ᱪᱟᱞᱟᱜ ᱯᱚᱨᱮ ᱱᱚᱣᱟ ᱴᱤᱢ ᱨᱮ ᱥᱮᱞᱮᱫ ᱦᱩᱭ ᱟᱠᱟᱱᱟ ᱱᱩᱠᱩ᱾ ᱱᱩᱠᱩ ᱛᱟᱜᱽᱲᱟ ᱯᱞᱮᱭᱟᱨᱥ ᱠᱚ ᱟᱹᱰᱤ 5 ᱵᱚᱨᱥᱚ ᱯᱚᱨᱮ ᱫᱚᱦᱲᱟ ᱧᱟᱯᱟᱢ ᱦᱩᱭ ᱟᱠᱟᱱᱟ᱾ ᱜᱟᱲᱜᱟᱲ ᱜᱷᱟᱲ ᱠᱳᱠᱳ ᱠᱳᱞᱟ ᱠᱳᱢᱯᱟᱱᱤ, ᱱᱩᱭ ᱛᱟᱞᱮ ᱚᱱᱚᱨᱥ᱾ ᱤᱧ ᱠᱮᱯᱴᱮᱱ ᱫᱚ ᱥᱴᱟᱨ᱾ ᱵᱟᱝ ᱠᱟᱹᱱᱟᱹᱧ᱾ ᱥᱟᱜᱚᱨ ᱢᱟᱨᱰᱤ᱾ ᱴᱩᱰᱩ ᱞᱟᱲᱟ᱾ ᱛᱚ ᱥᱴᱟᱨ ᱯᱞᱮᱭᱟᱨ ᱛᱟᱞᱮ ᱱᱩᱭ ᱥᱟᱜᱚᱨ ᱴᱩᱰᱩ᱾ ᱪᱤᱱᱦᱟᱹᱣ ᱠᱟᱜ ᱯᱮ, ᱱᱩᱭ ᱛᱚᱨᱟ ᱦᱩᱭᱩᱜ ᱠᱟᱱᱟᱭ RCB ᱢᱟ ᱵᱮᱝᱜᱟᱞᱳᱨ ᱯᱞᱮᱭᱟᱨ ᱦᱟᱸᱜ ᱱᱩᱭ ᱫᱚ ᱱᱟᱦᱟᱜ᱾ ᱱᱩᱭ ᱯᱩᱨᱟ ᱟᱵᱮ ᱯᱷᱳᱴᱳ ᱟᱫᱚ ᱤᱧ ᱞᱟᱹᱭ ᱠᱟᱱ ᱛᱟᱦᱮᱸᱫ ᱚᱱᱟ ᱮᱱᱟᱱ ᱫᱚ ᱛᱟᱦᱮᱸᱫ᱾ ᱦᱩᱭᱱᱟ᱾ ᱥᱮᱞᱯᱷᱤ ᱢᱤᱫᱴᱤᱡ ᱤᱫᱤ ᱧᱚᱜᱟ᱾ ᱦᱮᱸ, ᱱᱤᱛᱚᱜ ᱡᱟᱦᱟᱸ ᱜᱮ ᱞᱟᱸᱫᱟᱭ ᱯᱮ᱾ ᱱᱩᱠᱩ ᱛᱟᱞᱮ ᱯᱞᱮᱭᱟᱨ᱾ ᱦᱳᱭ, ᱟᱫᱚ ᱦᱩᱭᱱᱟ᱾ ᱟᱞᱮ ᱨᱮᱱ ᱯᱤᱞᱟ ᱠᱚ ᱫᱟᱲᱮᱭᱮᱱᱟᱞᱮ᱾ ᱢᱮᱪ ᱞᱮ ᱫᱟᱲᱮᱭᱮᱱ ᱯᱚᱨᱮ ᱨᱤᱭᱮᱠᱥᱚᱱ ᱠᱟᱹᱡ ᱧᱮᱞ ᱧᱚᱜ ᱦᱩᱭᱩᱜᱼᱟ᱾ ᱛᱤᱱᱟᱹᱜ ᱠᱩᱥᱤ? ᱚᱠᱟᱱᱟᱭ? ᱞᱚᱫᱷᱨᱚ ᱠᱟᱱᱟᱭ᱾ ᱯᱩᱨᱟᱹ ᱨᱤᱭᱮᱠᱥᱚᱱ᱾ ᱱᱩᱭ ᱛᱟᱞᱮ ᱠᱮᱯᱴᱮᱱ, ᱫᱟᱲᱮᱭᱮᱱᱟᱞᱮ ᱛᱮᱦᱮᱧᱟᱜ ᱢᱮᱪ ᱫᱚ ᱱᱟᱦᱟᱜ᱾ ᱜᱟᱯᱟ ᱥᱮᱢᱤ ᱯᱷᱟᱭᱱᱟᱞ, ᱜᱟᱯᱟ ᱥᱮᱢᱤ ᱯᱷᱟᱭᱱᱟᱞ ᱪᱮ? ᱦᱳᱭ, ᱦᱳᱭ᱾ ᱱᱩᱭ ᱞᱚᱫᱷᱨᱚ ᱛᱟᱞᱮ ᱦᱤᱴᱚᱨ᱾ ᱞᱚᱫᱷᱨᱚ ᱢᱩᱨᱢᱩ᱾ ᱜᱟᱯᱟ ᱱᱟᱦᱟᱜ ᱞᱟᱭᱤᱵᱷᱚᱜᱼᱟ, ᱧᱮᱞ ᱯᱮ ᱱᱟᱦᱟᱜ ᱦᱮᱞᱟ᱾ ᱜᱟᱯᱟ ᱞᱟᱭᱤᱵᱷ᱾ ᱯᱷᱳᱴᱳ ᱩᱴᱷᱟᱹᱣ ᱴᱷᱤᱠ ᱜᱮᱭᱟ᱾ ᱟᱹᱰᱤ ᱫᱤᱱ ᱯᱚᱨᱮ ᱟᱵᱚ 1 ᱱᱚᱢᱵᱚᱨ ᱵᱮᱴᱥᱢᱮᱱ ᱞᱚᱫᱷᱨᱚ, ᱥᱟᱜᱚᱨ ᱴᱩᱰᱩ᱾ 10᱾ ᱦᱟᱭᱞᱟᱭᱤᱴᱥ ᱯᱞᱮᱭᱟᱨ ᱱᱚᱛᱮ ᱢᱮᱱᱟᱜ ᱠᱚᱣᱟ᱾ ᱜᱟᱯᱟ ᱱᱟᱦᱟᱜ ᱛᱟᱞᱮ ᱢᱮᱱᱟᱜᱼᱟ ᱥᱮᱢᱤ ᱯᱷᱟᱭᱱᱟᱞ᱾ ᱛᱮᱦᱮᱧ ᱫᱚᱞᱮ ᱫᱟᱲᱮᱭᱮᱱᱟ, ᱥᱮᱢᱤ ᱯᱷᱟᱭᱱᱟᱞ ᱱᱟᱦᱟᱜ ᱜᱟᱯᱟ ᱞᱮ ᱮᱱᱮᱡᱼᱟ᱾ ᱟᱞᱮ ᱨᱮᱱ ᱥᱴᱟᱨ ᱯᱞᱮᱭᱟᱨ᱾ ᱮᱭ, ᱦᱤᱡᱩᱜ ᱯᱮᱥᱮ, ᱱᱚᱰᱮ ᱵᱚᱱ ᱩᱴᱷᱟᱹᱣ ᱧᱚᱜᱼᱟ ᱯᱷᱳᱴᱳ᱾ ᱤᱧᱟᱹᱜ ᱛᱮ ᱵᱷᱟᱹᱭ, ᱢᱟ, ᱤᱱᱟᱹ ᱜᱮ, ᱤᱱᱟᱹ ᱢᱟ ᱱᱟᱯᱟᱭ᱾ ᱚᱱᱟ ᱜᱮ᱾ ᱟᱯᱮ ᱵᱟᱨᱭᱟ ᱜᱟᱱ ᱟᱯᱮ᱾ ᱦᱩᱭ ᱱᱟ, ᱤᱱᱟᱹ᱾ ᱛᱮᱦᱮᱧ ᱫᱟᱲᱮᱭᱮᱱ ᱯᱚᱨᱮ ᱱᱚᱜᱼᱚ ᱱᱚᱝᱠᱟ ᱯᱤᱞᱟ ᱠᱚᱣᱟᱜ ᱨᱤᱭᱮᱠᱥᱚᱱ ᱵᱚᱦᱩᱛ ᱛᱟᱜᱽᱲᱟ᱾ ᱛᱮᱦᱮᱧ ᱫᱚ 6 ᱟᱨ 6 ᱦᱤᱴᱚᱨ ᱠᱟᱱᱟ ᱱᱩᱠᱩ ᱫᱚ᱾ ᱱᱩᱭ ᱛᱟᱞᱮ ᱥᱠᱳᱨ ᱵᱳᱨᱰ ᱛᱟᱜᱽᱲᱟ ᱵᱟᱞᱟ᱾ ᱱᱩᱭ ᱪᱟᱞᱟᱜᱼᱟ ᱢᱟᱱᱮ ᱨᱚᱱ ᱠᱷᱟᱪᱟ ᱠᱷᱟᱪ ᱪᱟᱞᱟᱜᱼᱟ, ᱮᱠᱫᱚᱢ ᱞᱚᱢᱵᱟ ᱞᱚᱢᱵᱟ ᱪᱟᱞᱟᱜᱼᱟ᱾ ᱱᱮᱛᱟᱨ ᱞᱚᱫᱷᱨᱚ ᱢᱩᱨᱢᱩ, ᱦᱤᱴᱚᱨ, ᱠᱮᱯᱴᱮᱱ᱾